ᱟᱹᱰᱤ ᱢᱟᱱᱚᱛᱟᱱ ᱜᱚ ᱵᱟᱵᱟ ᱵᱚᱭᱦᱟ ᱢᱤᱥᱨᱟ ᱠᱚ, ᱢᱟᱨᱟᱝ ᱠᱚ ᱢᱟᱱᱚᱛ ᱡᱚᱦᱟᱨ, ᱦᱩᱰᱤᱧ ᱠᱚ ᱫᱩᱞᱟᱹᱲ ᱡᱚᱦᱟᱨ᱾ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ ᱟᱨ ᱫᱩᱞᱟᱹᱲ ᱯᱮᱨᱮᱡ ᱩᱨᱜᱩᱢ ᱡᱚᱦᱟᱨ ᱤᱧ ᱮᱢᱟ ᱯᱮ ᱠᱟᱱᱟ ᱡᱚᱛᱚ ᱠᱚᱜᱮ ᱡᱤᱥᱩ ᱢᱟᱨᱟᱝ᱾ ᱛᱮᱦᱮᱧ ᱫᱚᱧ ᱥᱚᱨ ᱥᱮᱴᱮᱨ ᱠᱟᱱ ᱛᱟᱵᱚᱱᱟ ᱵᱟᱭᱵᱮᱞ ᱜᱮᱭᱟᱱ ᱭᱟ ᱵᱟᱭᱵᱮᱞ ᱱᱚᱞᱮᱡᱽ ᱭᱟ ᱵᱟᱭᱵᱮᱞ ᱠᱟᱛᱷᱟ ᱟᱨᱡᱟᱣ ᱨᱮᱭᱟᱜ ᱫᱚᱥᱟᱨ ᱯᱟᱨᱴ᱾ ᱟᱫᱚ ᱱᱚᱣᱟ ᱠᱟᱱ ᱜᱮᱭᱟ ᱚᱱᱟ ᱫᱚᱥᱟᱨ ᱯᱟᱨᱴ ᱫᱚ, ᱥᱮ ᱞᱟᱦᱟᱨᱤᱧ ᱞᱟᱹᱭ ᱠᱟᱜ ᱞᱮᱠᱟ ᱡᱮ ᱵᱟᱭᱵᱮᱞ ᱨᱮᱠᱚ ᱧᱟᱢᱚᱜ ᱠᱟᱱᱟ, ᱢᱮᱱᱠᱷᱟᱱ ᱧᱩᱛᱩᱢ ᱵᱟᱝᱵᱚᱱ ᱵᱟᱲᱟᱭ ᱠᱟᱱ ᱛᱟᱠᱚᱣᱟ᱾ ᱟᱫᱚ ᱩᱱᱠᱩ ᱜᱮ ᱵᱚᱱ ᱵᱟᱰᱟᱭ ᱠᱚᱣᱟ ᱚᱠᱚᱭ ᱫᱚ ᱤᱛᱤᱦᱟᱥ ᱨᱮᱠᱚ ᱧᱟᱢᱚᱜ ᱠᱟᱱᱟ᱾ ᱟᱫᱚ ᱚᱱᱟ ᱜᱮ ᱤᱧ ᱫᱚ ᱦᱟᱞᱟᱝ ᱠᱟᱛᱮ ᱱᱚᱣᱟ ᱵᱷᱤᱰᱤᱭᱳ ᱨᱤᱧ ᱟᱹᱜᱩᱭᱮᱫ ᱠᱟᱱ ᱛᱟᱵᱚᱱᱟ, ᱡᱮᱢᱚᱱ ᱟᱵᱚᱣᱟᱜ ᱵᱟᱰᱟᱭ ᱛᱮᱫ ᱛᱷᱚᱲᱟ ᱵᱟᱲᱦᱟᱜ ᱛᱟᱵᱚᱱ᱾ ᱛᱚ ᱫᱮᱞᱟ ᱵᱚᱱ ᱮᱦᱚᱵᱟ᱾ ᱱᱚᱢᱵᱚᱨ 1, ᱯᱤᱞᱟᱹᱛ ᱨᱮᱱ ᱚᱲᱟᱜ ᱦᱚᱲᱟᱜ ᱧᱩᱛᱩᱢ ᱫᱚ ᱪᱮᱫ ᱛᱟᱦᱮᱸ ᱠᱟᱱ ᱛᱟᱭᱟ? ᱩᱱᱤᱭᱟᱜ ᱧᱩᱛᱩᱢ ᱫᱚ ᱛᱟᱦᱮᱸ ᱠᱟᱱᱟ ᱯᱚᱨᱚᱠᱚᱞᱟ, ᱚᱠᱚᱭ ᱫᱚ ᱛᱟᱭᱚᱢ ᱨᱮ ᱡᱤᱥᱩ ᱢᱟᱹᱥᱤ ᱨᱮ ᱱᱩᱭᱮ ᱯᱟᱹᱛᱭᱟᱹᱣᱮᱱ᱾ ᱱᱚᱢᱵᱚᱨ 2, ᱡᱤᱥᱩ ᱢᱟᱹᱥᱤ ᱡᱤᱣᱮᱫ ᱵᱮᱨᱮᱫ ᱮᱱ ᱫᱮᱞᱟ ᱫᱤᱞᱤ ᱨᱮ, ᱢᱮᱛᱟᱜ ᱢᱮ, ᱮᱢᱟᱣ ᱛᱮ ᱵᱟᱨ ᱦᱚᱲ ᱠᱤᱱ ᱪᱟᱞᱟᱜ ᱠᱟᱱ ᱛᱟᱦᱮᱸ ᱠᱟᱱᱟ᱾ ᱩᱱᱠᱤᱱᱟᱜ ᱧᱩᱛᱩᱢ ᱫᱚ ᱪᱮᱫ ᱛᱟᱦᱮᱸ ᱠᱟᱱ ᱛᱟᱹᱠᱤᱱᱟ? ᱟᱨ ᱩᱱᱠᱤᱱᱟᱜ ᱧᱩᱛᱩᱢ ᱫᱚ ᱛᱟᱦᱮᱸ ᱠᱟᱱᱟ ᱠᱚᱞᱚᱭᱯᱟ ᱟᱨ ᱞᱩᱠ, ᱚᱠᱚᱭ ᱫᱚ ᱞᱩᱠ ᱵᱷᱟᱜᱮ ᱥᱚᱢᱵᱟᱫ ᱮ ᱚᱞ ᱟᱠᱟᱫ᱾ ᱱᱚᱢᱵᱚᱨ 3, ᱦᱮᱨᱳᱫ ᱡᱟᱱᱟᱢ ᱢᱟᱦᱟ ᱫᱤᱱ ᱨᱮ ᱢᱤᱫᱴᱮᱱ ᱠᱩᱲᱤᱭᱮ ᱮᱱᱮᱡ ᱮᱱ ᱟᱨ ᱦᱮᱨᱳᱫᱮ ᱠᱩᱥᱤ ᱦᱚᱪᱚ ᱠᱮᱫᱮ ᱛᱮ ᱠᱩᱲᱟᱹᱭ ᱠᱚᱭᱮ ᱞᱟᱹᱜᱤᱫ ᱮ ᱱᱮᱦᱚᱨ ᱟᱫᱮ᱾ ᱟᱨ ᱩᱱᱤ ᱠᱩᱲᱤ ᱫᱚ ᱮᱸᱜᱟᱛ ᱴᱷᱮᱱ ᱥᱮᱱ ᱠᱟᱛᱮ ᱠᱩᱲᱟᱹᱭ ᱠᱚᱭᱮ ᱨᱮᱭᱟᱜ ᱮ ᱵᱟᱰᱟᱭ ᱟᱹᱜᱩ ᱠᱮᱫ ᱟᱨ ᱮ ᱢᱮᱛᱟ ᱫᱮ, "ᱤᱧ ᱫᱚ ᱡᱚᱦᱚᱱ ᱵᱟᱯᱛᱤᱥᱤ ᱨᱮᱭᱟᱜ ᱵᱚᱦᱚᱜ ᱤᱧ ᱡᱟᱹᱨᱩᱲᱚᱜᱼᱟ᱾" ᱛᱚᱵᱮ ᱩᱱᱤ ᱠᱩᱲᱤᱭᱟᱜ ᱧᱩᱛᱩᱢ ᱫᱚ ᱪᱮᱫ ᱛᱟᱦᱮᱸ ᱠᱟᱱ ᱛᱟᱭᱟ ᱟᱨ ᱚᱠᱚᱭ ᱨᱮᱱ ᱦᱚᱯᱚᱱ ᱮᱨᱟᱭ ᱛᱟᱦᱮᱸ ᱠᱟᱱᱟ? ᱩᱱᱤ ᱠᱩᱲᱤᱭᱟᱜ ᱧᱩᱛᱩᱢ ᱫᱚ ᱛᱟᱦᱮᱸ ᱠᱟᱱᱟ ᱥᱟᱞᱚᱢᱤ᱾ ᱱᱩᱭ ᱫᱚ ᱯᱷᱤᱞᱤᱯ ᱨᱮᱱ ᱦᱚᱯᱚᱱ ᱮᱨᱟᱭ ᱛᱟᱦᱮᱸ ᱠᱟᱱᱟ᱾ ᱱᱩᱭ ᱦᱮᱨᱳᱫ ᱨᱮᱱ ᱫᱚ ᱟᱹᱜᱩ ᱫᱟᱨᱟ ᱠᱩᱲᱤ ᱠᱟᱱᱟᱭ᱾ ᱱᱚᱢᱵᱚᱨ 4, ᱠᱟᱱᱟ ᱨᱮ ᱵᱟᱯᱞᱟ ᱦᱩᱭ ᱞᱮᱱᱟ ᱟᱨ ᱡᱤᱥᱩ ᱢᱟᱹᱥᱤ ᱠᱚ ᱱᱮᱣᱛᱟ ᱠᱟᱫᱮ ᱛᱟᱦᱮᱸ ᱠᱟᱱᱟ᱾ ᱟᱨ ᱩᱱᱤ ᱵᱟᱯᱞᱟ ᱠᱚᱲᱟᱣᱟᱜ ᱧᱩᱛᱩᱢ ᱫᱚ ᱪᱮᱫ ᱛᱟᱦᱮᱸ ᱠᱟᱱᱟ? ᱵᱟᱯᱞᱟ ᱡᱟᱶᱟᱭ ᱠᱚᱲᱟᱣᱟᱜ ᱧᱩᱛᱩᱢ ᱫᱚ ᱪᱮᱫ ᱛᱟᱦᱮᱸ ᱠᱟᱱᱟ? ᱟᱨ ᱩᱱᱤᱭᱟᱜ ᱧᱩᱛᱩᱢ ᱫᱚ ᱛᱟᱦᱮᱸ ᱠᱟᱱᱟ ᱵᱟᱨᱛᱷᱚᱞᱳᱢᱟᱭ, ᱚᱠᱚᱭ ᱫᱚ ᱛᱟᱭᱚᱢ ᱨᱮ ᱡᱤᱥᱩ ᱢᱟᱹᱥᱤ ᱨᱮᱱ ᱪᱮᱞᱟ ᱱᱩᱭᱮ ᱦᱚᱸᱭ ᱦᱩᱭᱮᱱ᱾ ᱱᱚᱢᱵᱚᱨ 5, ᱞᱟᱥᱟᱨ ᱜᱷᱟᱣ ᱠᱟᱱ ᱛᱟᱦᱮᱸ ᱠᱟᱱ ᱚᱠᱛᱚ ᱨᱮ ᱢᱤᱫᱴᱮᱱ ᱠᱤᱥᱟᱹᱬ ᱦᱚᱲᱟᱜ ᱚᱲᱟᱜ ᱨᱮᱭ ᱛᱟᱦᱮᱸ ᱠᱟᱱᱟ᱾ ᱠᱤᱥᱟᱹᱬ ᱦᱚᱲᱟᱜ ᱢᱮᱡᱽ ᱠᱷᱚᱱ ᱡᱚᱢᱟᱜ ᱮ ᱜᱟᱜᱚᱡ ᱠᱟᱱ ᱛᱟᱦᱮᱸ ᱠᱟᱱ, ᱩᱱᱤ ᱠᱤᱥᱟᱹᱬ ᱦᱚᱲᱟᱜ ᱧᱩᱛᱩᱢ ᱫᱚ ᱪᱮᱫ ᱛᱟᱦᱮᱸ ᱠᱟᱱ ᱛᱟᱭᱟ? ᱟᱫᱚ ᱩᱱᱤᱭᱟᱜ ᱠᱤᱥᱟᱹᱬ ᱦᱚᱲᱟᱜ ᱧᱩᱛᱩᱢ ᱫᱚ ᱛᱟᱦᱮᱸ ᱠᱟᱱᱟ ᱱᱤᱱᱩ, ᱤᱝᱨᱮᱡᱤ ᱛᱮᱫᱚ, ᱟᱨ ᱫᱮᱵᱟᱥ, ᱞᱟᱴᱤᱱ ᱛᱮᱫᱚ᱾ ᱱᱚᱣᱟ ᱜᱮ ᱵᱟᱭᱵᱮᱞ ᱱᱚᱞᱮᱡᱽ ᱨᱮᱭᱟᱜ ᱫᱚᱥᱟᱨ ᱯᱟᱨᱴ ᱵᱚᱱ ᱧᱮᱞ ᱠᱮᱫᱟ ᱥᱮ ᱵᱚᱱ ᱟᱸᱡᱚᱢ ᱠᱮᱫᱟ᱾ ᱟᱫᱚ ᱱᱚᱝᱠᱟ ᱜᱮ ᱵᱟᱭᱵᱮᱞ ᱜᱮᱭᱟᱱ ᱭᱟ ᱵᱟᱭᱵᱮᱞ ᱠᱟᱛᱷᱟ ᱟᱨᱡᱟᱣ ᱵᱷᱤᱰᱤᱭᱳ ᱠᱚ ᱧᱮᱞ ᱤᱫᱤ ᱞᱟᱹᱜᱤᱫ ᱛᱮ ᱥᱟᱶᱛᱟ ᱵᱟᱜᱽᱣᱟᱱ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱜᱷᱟᱱᱴᱤ ᱵᱟᱴᱚᱱ ᱡᱚᱴᱮᱫ ᱛᱟᱵᱚᱱ ᱯᱮ, ᱞᱟᱭᱤᱠ ᱛᱟᱵᱚᱱ ᱯᱮ ᱟᱨ ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱟᱹᱭᱠᱟᱹᱣ ᱮᱱᱟ᱾ ᱱᱚᱣᱟ ᱨᱮᱭᱟᱜ ᱜᱮ ᱛᱮᱥᱟᱨ ᱵᱷᱤᱰᱤᱭᱳ ᱧᱮᱞ ᱞᱟᱹᱜᱤᱫ ᱛᱟᱺᱜᱤ ᱛᱟᱲᱟᱜ ᱨᱮᱵᱚᱱ ᱛᱟᱦᱮᱱ ᱢᱟ᱾ ᱡᱚᱛᱚ ᱠᱚ ᱡᱤᱥᱩ ᱢᱟᱨᱟᱝ᱾